ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱟᱞᱮ ᱫᱩᱢᱠᱟ ᱞᱮ ᱦᱮᱡ ᱟᱠᱟᱱᱟ ᱥᱮᱨᱮᱧ ᱨᱮᱠᱚᱨᱰᱤᱝ ᱟᱨ ᱥᱮᱨᱮᱧ ᱤᱫᱤ ᱠᱚ᱾ ᱟᱫᱚ ᱚᱠᱟᱴᱟᱜ ᱥᱴᱩᱰᱤᱭᱳ ᱞᱮ ᱦᱮᱡ ᱟᱠᱟᱱᱟ, ᱱᱚᱰᱮ ᱯᱮ ᱧᱮᱞ ᱫᱟᱲᱮᱭᱟᱜᱼᱟ ᱞᱟᱭᱤᱵᱷ᱾ ᱟᱨ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱥᱮᱥᱚᱱ ᱨᱮ᱾ ᱱᱤᱛᱚᱜ ᱱᱚᱰᱮ ᱵᱚᱱ ᱧᱮᱞ ᱮᱫᱟ, ᱱᱚᱜᱼᱚᱭ ᱱᱚᱰᱮ ᱟᱯᱮ ᱩᱫᱩᱜ ᱯᱮ ᱠᱟᱱᱟ ᱟᱞᱮ ᱛᱤᱱᱟᱹᱜ ᱦᱚᱲ ᱞᱮ ᱦᱮᱡ ᱟᱠᱟᱱᱟ᱾ ᱱᱟᱥᱮ ᱢᱤᱫ ᱫᱚᱢ ᱩᱫᱩᱜ ᱵᱚᱱ ᱢᱮ ᱡᱚᱛᱚ ᱦᱚᱲ ᱱᱚᱝᱠᱟᱛᱮ᱾ ᱰᱤᱠᱮ ᱫᱟᱧ ᱮᱢᱟᱭ ᱠᱟᱱᱟ᱾ ᱦᱮᱸ? ᱱᱚᱣᱟ ᱧᱮᱞ ᱛᱟᱵᱚᱱ ᱯᱮ᱾ ᱡᱚᱦᱟᱨ ᱜᱮ᱾ ᱟᱨ ᱱᱚᱜᱼᱚᱭ ᱡᱤᱨᱟᱹᱣ ᱦᱩᱭ ᱠᱟᱱᱟ᱾ ᱱᱤᱛᱚᱝ ᱢᱟᱭᱤᱠ ᱱᱚᱛᱮ ᱦᱤᱡᱩᱜ ᱠᱟᱱᱟ᱾ ᱱᱚᱰᱮ ᱱᱟᱥᱮ ᱱᱚᱛᱮ ᱨᱮ ᱴᱷᱤᱠ ᱜᱮᱭᱟ ᱱᱚᱣᱟ ᱫᱚ᱾ ᱱᱚᱣᱟ ᱫᱚ ᱱᱤᱛᱚᱜ ᱥᱮᱨᱮᱧ ᱞᱟᱹᱜᱤᱫ᱾ ᱤᱧ ᱫᱚ ᱥᱤᱝᱜᱟᱨ ᱟᱨ ᱡᱚᱛᱚ ᱠᱚ ᱡᱚᱦᱟᱨ᱾ ᱤᱧ ᱜᱮ ᱨᱚᱥᱱᱤ ᱦᱮᱢᱵᱨᱚᱢ ᱟᱨ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚᱵᱮ ᱜᱟᱛᱮ ᱠᱚ, ᱛᱤᱦᱤᱧ ᱫᱚ ᱥᱴᱩᱰᱤᱭᱳ ᱛᱮᱞᱮ ᱦᱮᱡ ᱟᱠᱟᱱᱟ ᱟᱨ ᱢᱤᱫᱴᱮᱡ ᱥᱮᱨᱮᱧ ᱞᱟᱹᱭ ᱠᱟᱛᱮ ᱞᱮ ᱦᱮᱡ ᱟᱠᱟᱱᱟ, ᱡᱟᱦᱟᱸᱴᱟᱜ ᱥᱮᱨᱮᱧ ᱜᱮ ᱦᱟᱸᱜ ᱱᱤᱛᱚᱜ ᱞᱮ ᱥᱮᱨᱮᱧᱟ᱾ ᱟᱫᱚ ᱱᱚᱣᱟ ᱫᱚ ᱨᱟᱯ ᱠᱟᱱ ᱛᱤᱧᱟᱹ, ᱱᱳᱴ ᱫᱚ ᱦᱟᱱᱮ ᱦᱟᱱᱛᱮ ᱨᱤᱧ ᱫᱚᱦᱚ ᱟᱠᱟᱫᱟ᱾ ᱱᱚᱣᱟ ᱠᱮ ᱡᱟᱹᱨᱤᱭᱮ ᱜᱮ ᱱᱤᱛᱚᱜ ᱥᱮᱨᱮᱧ ᱤᱧ ᱠᱚᱨᱟᱣᱟ᱾ ᱛᱚᱵᱮ ᱜᱟᱛᱮ ᱠᱚ, ᱵᱟᱭ᱾ ᱟᱨ ᱱᱚᱜᱼᱚᱭ ᱱᱚᱰᱮ ᱦᱮᱡ ᱟᱠᱟᱱᱟᱞᱮ ᱥᱴᱩᱰᱤᱭᱳ ᱨᱮ ᱱᱚᱜᱼᱚᱭ᱾ ᱞᱟᱹᱭ ᱢᱮ, ᱴᱷᱤᱠ᱾ ᱱᱚᱜᱼᱚᱭ ᱱᱚᱰᱮ ᱢᱮᱱᱟᱭ ᱛᱚᱵᱮ, ᱢᱮᱱᱟᱭ ᱛᱟᱵᱚᱱᱟ᱾ ᱦᱟᱭ ᱜᱟᱛᱮ ᱠᱚ, ᱡᱚᱦᱟᱨ ᱜᱮ᱾ ᱟᱨ ᱱᱚᱜᱼᱚᱭ ᱫᱩᱲᱩᱵ ᱡᱤᱨᱟᱹᱣ ᱠᱟᱱ ᱛᱟᱵᱚᱱᱟ ᱤᱧ ᱫᱚ ᱢᱤᱫ ᱠᱚᱱᱟ ᱥᱮᱫ ᱨᱮ, ᱵᱮᱪᱟᱨᱟ ᱫᱟᱭᱟ ᱜᱮ᱾ ᱨᱮᱸᱜᱮᱡ ᱦᱚᱸ ᱨᱮᱸᱜᱮᱡ ᱠᱟᱱᱟ᱾ ᱥᱟᱹᱨᱤ ᱥᱟᱹᱨᱤ ᱜᱮ᱾ ᱚᱱᱟ ᱤᱭᱟᱹ ᱛᱮᱜᱮ ᱵᱟᱹᱧ ᱟᱹᱜᱩᱭᱮᱫ ᱢᱮᱭᱟ᱾ ᱚᱱᱟ ᱛᱮᱜᱮ ᱵᱟᱢ ᱟᱹᱜᱩᱭᱟ? ᱛᱚᱵᱮ ᱱᱤᱛᱚᱜ ᱱᱚᱰᱮ ᱞᱮ ᱥᱮᱴᱮᱨ ᱠᱟᱱᱟ ᱟᱨ ᱨᱮᱸᱜᱮᱡ ᱦᱚᱸ ᱥᱟᱹᱨᱤᱜᱮ ᱚᱧᱡᱚᱞᱤ ᱯᱩᱨᱟᱹ ᱡᱳᱨᱮ ᱞᱟᱹᱭᱮᱫ ᱛᱟᱞᱮᱭᱟ, ᱨᱮᱸᱜᱮᱡ ᱠᱟᱱᱟ᱾ ᱟᱫᱚ ᱥᱚᱢᱚᱭ ᱦᱚᱸ ᱦᱩᱭᱩᱜ ᱠᱟᱱᱟ ᱨᱮᱸᱜᱮᱡ ᱨᱮᱭᱟᱜ᱾ ᱟᱪᱪᱷᱟ, ᱴᱷᱤᱠ ᱜᱮᱭᱟ, ᱡᱚᱢ ᱨᱮᱭᱟᱜ ᱦᱚᱸ ᱥᱚᱢᱚᱭ ᱦᱩᱭᱩᱜ ᱜᱮᱭᱟ ᱱᱟᱦᱟᱜ, ᱨᱮᱸᱜᱮᱡ ᱠᱟᱱ ᱠᱷᱟᱱ᱾ ᱟᱫᱚ ᱱᱤᱛᱚᱝ ᱫᱚ ᱠᱷᱟᱹᱞᱤ ᱵᱮᱸᱜᱮᱫ ᱦᱟᱛᱟᱲ᱾ ᱵᱮᱸᱜᱮᱫ, ᱱᱤᱛ ᱫᱚ ᱨᱮᱸᱜᱮᱡ ᱛᱮ ᱵᱮᱸᱜᱮᱫ ᱦᱟᱛᱟᱲ ᱦᱩᱭᱩᱜᱼᱟ᱾ ᱟᱨ ᱥᱮᱨᱮᱧ ᱵᱟᱲᱟ ᱠᱚᱢᱯᱞᱤᱴᱚᱜᱼᱟ, ᱤᱥᱠᱮ ᱵᱟᱫ ᱜᱮ ᱡᱚᱢ ᱠᱚᱫᱚ ᱦᱩᱭᱩᱜᱼᱟ ᱯᱟᱥᱮᱡ᱾ ᱟᱫᱚ ᱪᱮᱫ ᱵᱟᱠᱷᱟᱱ? ᱢᱤᱫ ᱵᱟᱨ ᱠᱟᱛᱷᱟ ᱟᱢ ᱦᱚᱸ ᱨᱚᱲ ᱜᱚᱫ ᱠᱟᱜ ᱢᱮ᱾ ᱯᱩᱨᱟᱹ ᱨᱮᱸᱜᱮᱡ ᱢᱮᱭᱟ? ᱩᱱᱟᱹᱜ ᱰᱷᱮᱨ ᱫᱚ ᱟᱹᱣᱨᱤ, ᱱᱮᱜᱼᱮ ᱜᱮ ᱦᱟᱸᱜ ᱮᱦᱚᱵᱚᱜ ᱠᱟᱱᱟ ᱱᱟᱥᱮ ᱱᱟᱥᱮ᱾ ᱦᱮᱸ᱾ ᱯᱟᱥᱮ ᱵᱟᱵᱮᱱ ᱡᱚᱢ ᱞᱮᱫᱟ ᱫᱟᱠᱟ? ᱯᱩᱨᱟᱹ ᱡᱚᱢ ᱠᱟᱛᱮ ᱜᱮ ᱦᱮᱡ ᱠᱟᱱᱟ᱾ ᱴᱟᱭᱤᱢ ᱦᱩᱭᱱᱟ᱾ ᱡᱚᱢ ᱨᱮᱭᱟᱜ, ᱥᱮᱠᱮᱱᱰ ᱡᱚᱢ ᱨᱮᱭᱟᱜ, ᱵᱟᱝ? ᱥᱮᱠᱮᱱᱰ ᱡᱚᱢ ᱨᱮᱱᱟᱜ᱾ ᱟᱯᱮ ᱫᱚ ᱥᱟᱨ ᱢᱤᱫ ᱫᱚᱢ ᱜᱮ ᱥᱮ? ᱦᱮᱸ᱾ ᱦᱮᱸ, ᱟᱨ ᱯᱮ ᱫᱚᱢ᱾ ᱥᱮᱛᱟᱜ, ᱛᱤᱠᱤᱱ, ᱟᱹᱭᱩᱵ᱾ ᱟᱞᱮ ᱥᱮᱫ ᱫᱚ ᱪᱮᱫ ᱠᱚ ᱢᱮᱱᱟ? ᱦᱟᱸᱰᱮ ᱢᱤᱫ ᱫᱚᱢ ᱡᱚᱢ ᱨᱮᱭᱟᱜ ᱜᱮ ᱵᱟᱝ, ᱥᱤᱥᱴᱮᱢ᱾ ᱦᱟᱸᱰᱮ ᱜᱤᱨᱤᱰᱤ ᱨᱮ ᱨᱩᱢ ᱞᱮ ᱛᱟᱦᱮᱱᱟ, ᱚᱸᱰᱮ ᱦᱚᱸ ᱟᱨ ᱵᱟᱠᱷᱟᱣ ᱠᱚᱜᱼᱟ᱾ ᱟᱞᱮ ᱫᱚ ᱡᱟᱹᱥᱛᱤ ᱨᱮᱸᱜᱮᱡ ᱜᱮᱭᱟᱞᱮ ᱟᱞᱮ ᱫᱚ᱾ ᱚᱱᱟᱛᱮ ᱵᱟᱝ ᱟᱱᱴᱟᱜ ᱛᱟᱞᱮ ᱥᱮ, ᱚᱱᱟᱛᱮ ᱢᱤᱫ ᱫᱚᱢ ᱜᱮ ᱞᱮ ᱡᱚᱢᱟ᱾ ᱢᱤᱫ ᱫᱚᱢ ᱜᱮᱞᱮ ᱡᱚᱢᱟ, ᱵᱟᱝ? ᱦᱮᱸ᱾ ᱟᱪᱪᱷᱟ᱾ ᱠᱤᱥᱟᱹᱬ ᱦᱚᱲ ᱫᱚ ᱪᱮᱫ, ᱱᱚᱰᱮ ᱡᱟᱦᱟᱸ ᱢᱚᱱ ᱡᱚᱢ ᱥᱟᱱᱟ ᱢᱮ, ᱡᱚᱢ ᱜᱚᱫ ᱢᱮ, ᱱᱟᱥᱮᱱᱟᱜ ᱨᱮᱸᱜᱮᱡ ᱨᱮ᱾ ᱦᱮᱸ ᱥᱮ? ᱵᱟᱱᱟᱨ ᱪᱮᱫ ᱛᱟᱦᱮᱱᱟ, ᱢᱟᱥᱮ ᱡᱚᱢ ᱢᱮ ᱵᱟᱝ᱾ ᱱᱚᱛᱮ ᱫᱚ, ᱱᱚᱰᱮ ᱫᱟᱠᱟᱭᱟᱞᱮ ᱦᱟᱸᱜ ᱱᱤᱛᱚᱜ᱾ ᱱᱚᱰᱮ ᱱᱤᱛᱚᱜ ᱫᱟᱠᱟᱭ ᱞᱟᱹᱜᱤᱫ ᱞᱮ᱾ ᱱᱤᱛ ᱫᱟᱠᱟᱧ ᱪᱚᱸᱫᱟᱭᱟ ᱦᱟᱸᱜ, ᱱᱤᱛᱚᱜ ᱡᱮᱥᱮ ᱫᱟᱠᱟ ᱤᱥᱤᱱᱚᱜᱼᱟ ᱦᱟᱸᱜ, ᱟᱨᱤᱧ ᱩᱫᱩᱜ ᱟᱯᱮᱭᱟ ᱦᱟᱸᱜ ᱡᱚᱢ ᱜᱷᱟᱹᱲᱤᱡ ᱦᱚᱸ᱾ ᱟᱨ ᱱᱤᱛᱚᱜ ᱫᱟᱠᱟ ᱞᱮ ᱤᱥᱤᱱᱟ ᱦᱟᱸᱜ ᱛᱤᱨᱮ, ᱩᱱᱨᱮ ᱤᱧ ᱩᱫᱩᱜ ᱟᱯᱮᱭᱟᱹᱧ ᱦᱟᱸᱜ᱾ ᱦᱮᱸ᱾ ᱟᱨ ᱦᱮᱸ, ᱦᱟᱱᱛᱮ ᱢᱮᱱᱟᱜᱼᱟ, ᱚᱸᱰᱮ ᱞᱮ ᱨᱮᱠᱚᱨᱰ ᱦᱟᱸᱜ ᱥᱮᱨᱮᱧ᱾ ᱟᱢᱟᱜ ᱠᱟᱱᱟ ᱫᱚ ᱮᱦᱚᱵ ᱢᱟ᱾ ᱥᱮᱨᱮᱧ ᱞᱮᱢ ᱥᱮ, ᱟᱢᱟᱜ ᱥᱮᱨᱮᱧ ᱞᱮᱢ ᱠᱷᱟᱡ ᱜᱮ, ᱟᱢᱟᱜ ᱟᱸᱡᱚᱢ ᱠᱟᱛᱮ ᱤᱧ ᱥᱮᱨᱮᱧ᱾ ᱧᱮᱞ ᱯᱮ ᱪᱮᱫ ᱞᱮᱠᱟ ᱟᱹᱪᱩᱨᱚᱜ ᱠᱟᱱᱟ ᱥᱮ ᱵᱟᱝ ᱟᱹᱪᱩᱨᱚᱜ ᱠᱟᱱᱟ, ᱞᱟᱹᱭ ᱛᱟᱵᱚᱱ ᱯᱮ ᱠᱚᱢᱮᱱᱴ ᱨᱮ᱾ ᱱᱚᱰᱮ ᱜᱮᱢ ᱥᱩᱨᱩᱭ ᱠᱷᱟᱡ ᱜᱮ ᱜᱟᱱᱚᱜᱼᱟ᱾ ᱱᱚᱜᱼᱚᱭ 25 ᱫᱤᱥᱚᱢᱵᱚᱨ ᱠᱮ ᱞᱤᱭᱮ ᱢᱤᱫᱴᱮᱱ ᱥᱚᱝ ᱮᱠᱫᱚᱢ ᱱᱤᱛᱚᱜ ᱥᱮᱨᱮᱧ ᱞᱟᱹᱜᱤᱫ ᱞᱮ, ᱨᱮᱠᱚᱨᱰ ᱞᱟᱹᱜᱤᱫ ᱞᱮ᱾ ᱥᱴᱩᱰᱤᱭᱳ ᱞᱮ ᱦᱮᱡ ᱠᱟᱱᱟ ᱫᱩᱢᱠᱟ ᱨᱮ, ᱪᱟᱨᱞᱮᱥ ᱥᱴᱩᱰᱤᱭᱳ ᱵᱟᱝ? ᱥᱮ ᱪᱮᱫ ᱥᱴᱩᱰᱤᱭᱳ? ᱪᱟᱨᱞᱮᱥ ᱥᱴᱩᱰᱤᱭᱳ ᱫᱩᱢᱠᱟ᱾ ᱦᱟᱱᱮ ᱦᱟᱱᱛᱮ ᱢᱮᱱᱟᱜ ᱛᱟᱵᱚᱱᱟ ᱩᱱᱤ ᱜᱚᱢᱠᱮ᱾ ᱡᱩᱫᱤ ᱥᱮᱨᱮᱧ ᱦᱟᱸᱜ ᱤᱧ ᱪᱮᱫ ᱞᱮᱠᱟ ᱢᱚᱡᱟᱧ ᱵᱩᱡᱷᱟᱹᱣᱟ ᱥᱮ ᱵᱟᱹᱧ ᱵᱩᱡᱷᱟᱹᱣᱟ, ᱚᱱᱟ ᱦᱚᱸᱧ ᱞᱟᱹᱭ ᱯᱮ ᱦᱟᱸᱜ ᱵᱞᱚᱜ ᱵᱷᱤᱰᱤᱭᱳ ᱨᱮ᱾ ᱦᱮᱸ, ᱴᱷᱤᱠ ᱜᱮᱭᱟ᱾ ᱢᱚᱡᱟ ᱵᱩᱡᱷᱟᱹᱜ ᱠᱷᱟᱱ᱾ ᱟᱢ ᱦᱚᱸ ᱱᱤᱭᱟᱹ ᱜᱮᱢ ᱥᱮᱨᱮᱧᱟ? ᱰᱩᱭᱮᱴ ᱥᱚᱝ ᱠᱟᱱᱟ᱾ ᱵᱟ, ᱴᱷᱤᱠ ᱜᱮᱭᱟ᱾ ᱱᱚᱜᱼᱚᱭ ᱱᱤᱛᱚᱜ ᱨᱮᱰᱤ ᱴᱷᱤᱠ ᱠᱟᱱᱟ, ᱮᱠᱫᱚᱢ ᱛᱮᱭᱟᱨ ᱴᱷᱤᱠ ᱠᱟᱱᱟ ᱥᱮᱨᱮᱧ ᱞᱟᱹᱜᱤᱫ᱾ ᱥᱮ ᱵᱟᱝ? ᱵᱟᱝ, ᱴᱮᱝ ᱥᱮ ᱦᱚᱸ ᱵᱟᱝ ᱦᱤᱡᱩᱜ ᱠᱟᱱᱟ᱾ ᱥᱟᱣᱩᱱᱰ ᱠᱚ ᱴᱷᱮᱞᱟ ᱧᱚᱜ, ᱥᱟᱭᱤᱰ ᱧᱚᱜ ᱪᱮᱫ ᱠᱟᱱᱟ? ᱟᱭᱢᱟ ᱡᱟᱭᱜᱟ ᱢᱮᱱᱟᱜᱼᱟ ᱱᱚᱛᱮ᱾ ᱚᱱᱟ ᱠᱚ ᱪᱮᱫ ᱦᱚᱸ ᱵᱟᱝ ᱥᱟᱰᱮ ᱠᱟᱱᱟ᱾ ᱦᱳᱭ, ᱱᱤᱛᱚᱜ ᱥᱟᱰᱮ ᱠᱟᱱᱟ᱾ ᱪᱤᱠᱟᱹᱛᱮ ᱵᱟᱝ ᱥᱟᱰᱮ ᱠᱟᱱᱟ? ᱜᱩᱜᱚᱞ ᱠᱩᱞᱤᱭᱮᱢ, ᱜᱩᱜᱚᱞ ᱠᱩᱞᱤᱭᱮᱢ᱾ ᱜᱩᱜᱚᱞ, ᱞᱟᱹᱭ ᱢᱮ ᱪᱮᱫᱟᱜ ᱵᱟᱝ ᱥᱟᱰᱮᱜ ᱠᱟᱱᱟ? ᱦᱮᱸ, ᱠᱚᱢᱮᱱᱴ ᱠᱮᱫᱟᱭ᱾ ᱱᱚᱜᱼᱚᱭ, ᱱᱮᱱᱥᱤ ᱡᱟᱠᱷᱚᱞ, आप लोग खाना खाने गए हैं ना? ᱦᱮᱸ, ᱢᱟ ᱞᱮᱜᱟᱭ ᱢᱮ, ᱦᱮᱸ᱾ हम लोग खाना खाने नहीं गए हैं, हम लोग तो स्टूडियो आए हैं गाना गाने। ᱦᱟᱱᱛᱮ ᱪᱟᱞᱟᱜ ᱢᱮ᱾ गाना गाने आए हैं, गाना गाने। तो क्या करेंगे, भूख लग गया, इसलिए थोड़ा, ये भाई का किचन है, इसलिए दिखा दे रहे हैं किचन। अब हम लोग को शायद लेट हो जाएगा, तो गाते गाते यहीं खाना बना लेंगे और खा जाएंगे, खाना खा लेंगे, बस इसके बाद चलेंगे। ये क्या है? देखो, इधर रखा हुआ है। ᱦᱟᱱᱛᱮ ᱫᱚ ᱵᱟᱛᱷᱨᱩᱢ ᱠᱟᱱᱟ᱾ ᱱᱤᱛᱚᱜ ᱱᱚᱰᱮ ᱞᱮ ᱫᱟᱠᱟ ᱞᱮ ᱤᱥᱤᱱᱟ, ᱯᱟᱨᱴᱤ ᱞᱮ ᱢᱟᱱᱟᱣᱟ, ᱵᱟᱥ, ᱤᱥᱠᱮ ᱵᱟᱫ ᱞᱮ ᱪᱟᱞᱟᱜᱼᱟ᱾ ᱫᱮᱱ ᱦᱟᱱᱛᱮ ᱨᱤᱧ ᱨᱚᱲ ᱞᱟᱹᱜᱤᱫ ᱥᱮ᱾ ᱵᱟᱝ ᱠᱟᱴᱟᱣ᱾ ᱩᱱᱤ ᱜᱤᱫᱽᱨᱟᱹ ᱤᱭᱟᱹ ᱠᱩᱞ ᱜᱚᱫ ᱟᱭ ᱢᱮᱥᱮ᱾ ᱫᱟᱜ ᱢᱤᱫ ᱵᱳᱛᱚᱞ ᱠᱩᱞ ᱜᱚᱫ ᱟᱭ ᱢᱮ᱾ ᱩᱱᱤ ᱜᱤᱫᱽᱨᱟᱹ ᱦᱟᱸᱜ᱾ ᱟᱞᱮ ᱱᱤᱛᱚᱜ ᱫᱩᱢᱠᱟ ᱥᱴᱩᱰᱤᱭᱳ ᱞᱮ ᱦᱮᱡ ᱟᱠᱟᱱᱟ᱾ ᱟᱨ ᱱᱤᱛᱚᱜ ᱫᱚ ᱥᱮᱨᱮᱧ ᱞᱟᱹᱜᱤᱫ ᱥᱴᱩᱰᱤᱭᱳ ᱨᱮᱠᱤᱱ ᱞᱟᱜᱟᱣ ᱟᱠᱟᱱᱟ ᱥᱤᱝᱜᱟᱨ ᱠᱤᱱ, ᱧᱮᱞ ᱠᱮᱫ ᱠᱤᱱᱟ ᱯᱮ᱾ ᱟᱫᱚ ᱱᱤᱛᱚᱜ ᱤᱧ ᱵᱟᱦᱨᱮ ᱥᱮᱫ ᱤᱧ ᱩᱰᱩᱠ ᱟᱠᱟᱱ ᱛᱟᱵᱚᱱᱟ᱾ ᱱᱚᱜᱼᱚᱭ ᱱᱚᱛᱮ ᱫᱚ ᱯᱩᱨᱟᱹ ᱚᱲᱟᱜ ᱠᱚ ᱢᱮᱱᱟᱜᱼᱟ, ᱜᱟᱡᱟᱲ ᱠᱚ ᱢᱮᱱᱟᱜᱼᱟ᱾ ᱱᱚᱰᱮ ᱫᱚ ᱯᱟᱱᱰᱟᱞ ᱵᱮᱱᱟᱣ ᱞᱮᱱᱟ ᱯᱟᱥᱮᱡ᱾ अरे मत बता रे, खा के खा गया दो गो स्टूडियो में, खा गया निकाल के पाव रोटी। भूख लगा है ना। ᱟᱫᱚ ᱱᱚᱜᱼᱚᱭ ᱵᱚᱱ ᱧᱮᱞᱮᱫ ᱠᱟᱱᱟ, ᱪᱷᱳᱴᱳ ᱫᱟ ᱚᱯᱷᱤᱥᱤᱭᱟᱞ᱾ ᱥᱮᱨᱮᱧ ᱞᱟᱹᱜᱤᱫ ᱞᱮ ᱦᱮᱡ ᱠᱟᱱᱟ ᱫᱩᱢᱠᱟ ᱥᱴᱩᱰᱤᱭᱳ, ᱟᱨ ᱱᱤᱛᱚᱜ ᱫᱚ ᱥᱮᱨᱮᱧ ᱮᱦᱚᱵ ᱠᱟᱱᱟ ᱱᱟᱦᱟᱜ᱾ ᱪᱟᱨᱞᱮᱥ ᱥᱴᱩᱰᱤᱭᱳ ᱢᱤᱫᱴᱮᱱ ᱱᱟᱣᱟ ᱜᱮ ᱠᱚ ᱪᱟᱹᱞᱩ ᱟᱠᱟᱫᱟ, ᱚᱸᱰᱮ ᱜᱮᱞᱮ ᱦᱮᱡ ᱠᱟᱱᱟ᱾ ᱟᱫᱚ ᱥᱮᱨᱮᱧ ᱞᱟᱹᱜᱤᱫ ᱱᱤᱛᱚᱜ ᱠᱤᱱ ᱨᱚᱥᱱᱤ ᱦᱮᱢᱵᱨᱚᱢ ᱟᱨ ᱰᱤᱠᱮ ᱫᱟ ᱠᱤᱱ ᱥᱮᱨᱮᱧ ᱞᱟᱹᱜᱤᱫ ᱢᱤᱫᱴᱮᱱ ᱠᱨᱤᱥᱢᱟᱥ ᱥᱚᱝ᱾ ᱱᱚᱣᱟ ᱥᱮᱨᱮᱧ ᱫᱚ 25 ᱰᱤᱥᱮᱢᱵᱚᱨ ᱞᱟᱦᱟ ᱨᱮᱜᱮ ᱦᱟᱸᱜ ᱟᱯᱞᱳᱰᱚᱜᱼᱟ᱾ ᱤᱱᱟᱹ ᱯᱚᱨᱮ ᱱᱟᱦᱟᱜ ᱥᱮᱨᱮᱧᱟᱜ ᱛᱤᱱᱟᱹᱜ ᱠᱚᱢᱯᱞᱤᱴᱟᱜ ᱢᱮᱱᱟᱜᱼᱟ, ᱢᱤᱫᱴᱮᱱ ᱵᱟᱨᱭᱟ ᱞᱮ ᱤᱫᱤ ᱛᱚᱨᱟᱭᱟ᱾ ᱟᱨ ᱫᱤᱥᱚᱢ ᱥᱚᱦᱨᱟᱭ ᱞᱟᱹᱜᱤᱫ ᱦᱚᱸ ᱱᱚᱰᱮ ᱞᱮ ᱢᱮᱱ ᱦᱚᱴᱚ, ᱥᱴᱩᱰᱤᱭᱳ ᱨᱮᱞᱮ ᱚᱰᱟᱨ ᱦᱚᱴᱚ ᱠᱟᱜ ᱞᱟᱹᱜᱤᱫ, ᱚᱱᱟ ᱛᱮᱞᱮ ᱦᱮᱡ ᱠᱟᱱᱟ᱾ ᱟᱨ ᱟᱹᱰᱤ ᱩᱥᱟᱹᱨᱟ ᱜᱮ ᱦᱟᱸᱜ ᱥᱚᱦᱨᱟᱭ ᱠᱚ ᱞᱟᱦᱟ ᱨᱮᱜᱮ ᱥᱩᱴᱤᱝ ᱠᱟᱛᱮ ᱥᱚᱦᱨᱟᱭ ᱥᱮᱨᱮᱧ ᱠᱚᱫᱚ ᱟᱯᱞᱳᱰ ᱦᱩᱭᱩᱜᱼᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱞᱮᱭᱟᱜ ᱠᱩᱨᱩᱢᱩᱴᱩ ᱢᱮᱱᱟᱜᱼᱟ ᱰᱷᱮᱨ ᱰᱷᱮᱨ, ᱰᱷᱮᱨ ᱥᱮ ᱰᱷᱮᱨ ᱥᱚᱦᱨᱟᱭ ᱥᱮᱨᱮᱧ ᱟᱯᱞᱳᱰ ᱞᱟᱹᱜᱤᱫ ᱛᱮ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ, ᱰᱟᱱᱥᱟᱨ ᱨᱤᱭᱟ ᱠᱳᱞ, ᱠᱟᱨᱟᱣᱩᱱᱰᱟᱨ ᱚᱯᱷᱤᱥᱤᱭᱟᱞ ᱟᱨ ᱯᱟᱣᱟᱱ ᱟᱧᱡᱚᱞᱤ ᱥᱟᱱᱛᱷᱟᱞᱤ, ᱱᱚᱣᱟ ᱠᱚ ᱪᱮᱱᱮᱞ ᱨᱮ ᱦᱟᱸᱜ ᱱᱚᱰᱮᱱᱟᱜ ᱥᱟᱱᱟᱢ ᱥᱮᱨᱮᱧ ᱠᱚ ᱧᱮᱞ ᱧᱟᱢ ᱫᱟᱲᱮᱭᱟᱜᱼᱟ ᱯᱮ᱾ ᱟᱫᱚ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱪᱮᱱᱮᱞ ᱠᱚ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱱᱚᱜᱼᱚᱭ ᱱᱚᱛᱮ ᱫᱩᱢᱠᱟ ᱫᱩᱫᱷᱟᱱᱤ, ᱱᱚᱣᱟ ᱥᱴᱩᱰᱤᱭᱳ ᱫᱚ ᱫᱩᱢᱠᱟ ᱫᱩᱫᱷᱟᱱᱤ ᱴᱷᱮᱡ ᱢᱮᱱᱟᱜᱼᱟ᱾ ᱫᱩᱫᱷᱟᱱᱤ ᱠᱷᱚᱡ ᱱᱚᱛᱮ ᱧᱚᱜ ᱜᱮ, ᱯᱟᱹᱪᱷᱞᱟᱹ ᱧᱚᱜ᱾ ᱚᱸᱰᱮ ᱜᱮ ᱟᱞᱮ ᱞᱮ ᱦᱮᱡ ᱟᱠᱟᱱᱟ᱾ 150 ᱠᱤᱞᱳᱢᱤᱴᱟᱨ ᱫᱩᱨᱤ ᱢᱮᱱᱟᱜᱼᱟ ᱜᱤᱨᱤᱰᱤ ᱠᱷᱚᱱ ᱫᱚ᱾ ᱟᱫᱚ ᱛᱤᱱᱟᱹᱜ ᱢᱚᱡᱽ ᱠᱚ ᱵᱮᱱᱟᱣ ᱮᱫᱟ ᱥᱮᱨᱮᱧ ᱠᱚ, ᱚᱱᱟ ᱵᱚᱱ ᱟᱸᱡᱚᱢᱟ ᱱᱟᱦᱟᱜ᱾ ᱵᱮᱥ ᱜᱮᱠᱚ ᱵᱮᱱᱟᱣ ᱮᱫᱟ᱾ ᱥᱮᱴᱟᱯ ᱫᱚ ᱤᱱᱟᱹᱜ ᱢᱚᱡᱽ ᱛᱮ ᱟᱹᱣᱨᱤ ᱠᱚ ᱛᱮᱭᱟᱨᱤᱭᱟ, ᱱᱟᱣᱟ ᱱᱟᱣᱟ ᱜᱮᱠᱚ ᱪᱟᱹᱞᱩ ᱟᱠᱟᱫᱼᱟ, ᱚᱱᱟ ᱤᱭᱟᱹᱛᱮ᱾ ᱚᱱᱟᱛᱮ ᱥᱴᱩᱰᱤᱭᱳ ᱡᱟᱦᱟᱸ ᱥᱮᱴᱟᱯ ᱠᱟᱱᱟ, ᱚᱱᱠᱟ ᱫᱚ ᱵᱟᱝ ᱵᱮᱱᱟᱣ ᱠᱟᱱᱟ, ᱚᱱᱠᱟ ᱠᱷᱩᱞᱟᱹ ᱨᱮᱜᱮ ᱥᱮᱨᱮᱧ ᱦᱩᱭᱩᱜ ᱠᱟᱱᱟ᱾ ᱟᱨ ᱚᱱᱠᱟ ᱛᱮᱜᱮ ᱱᱟᱦᱟᱜ ᱵᱟᱹᱭ ᱵᱟᱹᱭ ᱛᱮᱠᱚ ᱵᱮᱱᱟᱣᱟ ᱦᱟᱸᱜ᱾ ᱯᱷᱤᱞᱦᱟᱞ ᱫᱚ ᱱᱚᱝᱠᱟ ᱜᱮ ᱪᱟᱞᱟᱜ ᱠᱟᱱᱟ᱾ ᱟᱨ ᱥᱚᱨᱴ ᱯᱷᱤᱞᱢ ᱠᱚ ᱱᱟᱦᱟᱜ ᱪᱮᱫ, ᱥᱮ ᱥᱚᱨᱴ ᱯᱷᱤᱞᱢ ᱠᱚᱦᱚᱸ ᱥᱩᱴᱤᱝ ᱠᱟᱛᱮ ᱞᱮ ᱫᱚᱦᱚ ᱠᱟᱫᱟ, ᱮᱰᱤᱴᱤᱝ ᱵᱟᱝ ᱠᱚᱢᱯᱞᱤᱴ ᱠᱟᱱᱟ, ᱢᱤᱫᱴᱮᱱ ᱜᱟᱱ ᱠᱚᱢᱯᱞᱤᱴ ᱠᱟᱱᱟ, ᱚᱱᱟᱨᱮ ᱛᱷᱚᱲᱟ ᱜᱟᱱ ᱵᱷᱚᱭᱮᱥ ᱳᱵᱷᱟᱨ ᱠᱚ ᱦᱩᱭᱩᱜᱼᱟ᱾ ᱟᱫᱚ ᱥᱚᱢᱚᱭ ᱵᱟᱝᱞᱮ ᱧᱟᱢ ᱠᱟᱫᱟ, ᱯᱨᱳᱜᱨᱟᱢ ᱠᱚᱦᱚᱸ ᱦᱩᱭᱩᱜ ᱠᱟᱱᱟ, ᱚᱨᱠᱮᱥᱴᱨᱟ ᱯᱨᱳᱜᱨᱟᱢ ᱠᱚ, ᱚᱱᱟᱛᱮ ᱵᱟᱝᱞᱮ ᱟᱯᱞᱳᱰ ᱠᱟᱫᱟ᱾ ᱟᱫᱚ ᱟᱯᱮ ᱴᱷᱮᱱ ᱱᱮᱦᱚᱨ ᱢᱮᱱᱟᱜᱼᱟ, ᱟᱞᱮ ᱥᱟᱯᱳᱨᱴ ᱟᱞᱮ ᱯᱮ, ᱜᱚᱲᱚ ᱟᱞᱮ ᱯᱮ, ᱛᱤᱱᱟᱹᱜ ᱯᱮ ᱫᱟᱲᱮᱭᱟᱜ ᱠᱟᱱᱟ ᱤᱱᱟᱹᱜ᱾ ᱟᱨ ᱱᱚᱜᱼᱚᱭ ᱱᱚᱣᱟ ᱠᱚᱨᱮᱧ ᱩᱫᱩᱜ ᱟᱯᱮ ᱠᱟᱱᱟ ᱱᱚᱰᱮᱱᱟᱜ ᱞᱳᱠᱮᱥᱚᱱ, ᱱᱚᱣᱟ ᱥᱴᱩᱰᱤᱭᱳ ᱨᱮᱭᱟᱜ᱾ ᱟᱵᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱫᱚ ᱪᱮᱫ ᱪᱚ ᱯᱨᱳᱜᱨᱟᱢ ᱦᱩᱭᱱᱟ ᱯᱟᱥᱮᱡ, ᱵᱟᱯᱞᱟ ᱠᱚ᱾ ᱱᱚᱰᱮ ᱠᱚ ᱯᱟᱱᱰᱟᱞ ᱞᱮᱫᱟ, ᱟᱫᱚ ᱟᱹᱣᱨᱤ ᱠᱚ ᱨᱟᱲᱟᱭᱟ᱾ ᱱᱚᱛᱮ ᱫᱚ ᱜᱟᱡᱟᱲ ᱠᱟᱱᱟ, ᱡᱷᱩᱲ ᱜᱮᱭᱟ ᱯᱩᱨᱟᱹ᱾ ᱟᱨ ᱱᱚᱝᱠᱟᱛᱮ ᱛᱮᱦᱮᱧ ᱫᱚ ᱥᱮᱨᱮᱧ ᱞᱮ ᱤᱫᱤ ᱜᱮᱭᱟ, ᱢᱤᱫᱴᱮᱱ ᱵᱟᱨᱭᱟ ᱥᱮᱨᱮᱧ ᱞᱮ ᱤᱫᱤ ᱛᱚᱨᱟᱭᱟ ᱱᱟᱦᱟᱜ᱾ ᱟᱨ ᱥᱮᱨᱮᱧ ᱤᱫᱤ ᱠᱟᱛᱮ ᱟᱹᱰᱤ ᱩᱥᱟᱹᱨᱟ ᱞᱮ ᱥᱩᱴᱤᱝᱟ ᱱᱟᱦᱟᱜ᱾ ᱟᱨ ᱥᱩᱴᱤᱝ ᱥᱟᱶ ᱛᱮᱜᱮ ᱱᱟᱦᱟᱜ ᱟᱯᱞᱳᱰ ᱦᱚᱸ ᱦᱩᱭᱩᱜᱼᱟ᱾ ᱱᱚᱣᱟ ᱥᱚᱨᱦᱟᱭ ᱥᱮᱨᱮᱧ ᱠᱚ ᱠᱟᱱᱟ ᱥᱮ, ᱚᱱᱟ ᱫᱚ ᱥᱚᱨᱦᱟᱭ ᱞᱟᱦᱟ ᱨᱮᱜᱮ ᱟᱯᱞᱳᱰ ᱦᱩᱭᱩᱜᱼᱟ᱾ ᱠᱨᱤᱥᱢᱟᱥ ᱥᱮᱨᱮᱧ ᱦᱚᱸ ᱵᱟᱲᱟ ᱫᱤᱱ ᱞᱟᱦᱟ ᱨᱮ ᱟᱯᱞᱳᱰ ᱦᱩᱭᱩᱜᱼᱟ᱾ ᱟᱨ ᱛᱮᱦᱮᱧ ᱫᱚ ᱡᱷᱟᱲᱠᱷᱚᱸᱰ ᱨᱮ ᱢᱩᱠᱷᱭᱚᱢᱚᱱᱛᱨᱤ ᱥᱚᱯᱚᱛ ᱜᱨᱚᱦᱚᱱ ᱪᱟᱹᱞᱩᱜ ᱠᱟᱱᱟ ᱨᱟᱸᱪᱤ ᱨᱮ᱾ ᱦᱮᱢᱚᱱᱛ ᱥᱚᱨᱮᱱ ᱪੌᱛᱷᱟ ᱢᱩᱠᱷᱭᱚᱢᱚᱱᱛᱨᱤ ᱵᱮᱱᱟᱜ ᱠᱟᱱᱟᱭ᱾ ᱴᱷᱤᱠ, ᱟᱫᱚ ᱱᱚᱝᱠᱟᱛᱮ ᱴᱷᱤᱠ ᱜᱮᱭᱟ, ᱛᱚᱵᱮ ᱛᱮᱦᱮᱧᱟᱜ ᱱᱚᱣᱟ ᱞᱟᱭᱤᱵᱷ ᱥᱮᱥᱚᱱ ᱨᱮᱫᱚ ᱤᱱᱠᱟᱹ ᱜᱮᱵᱚᱱ ᱧᱟᱯᱟᱢ ᱠᱟᱱᱟ᱾ ᱟᱨᱦᱚᱸ ᱵᱚᱱ ᱧᱟᱯᱟᱢᱚᱜᱼᱟ ᱦᱟᱸᱜ ᱯᱚᱨᱮ᱾ ᱟᱨ ᱪᱮᱫ ᱤᱧ ᱞᱟᱹᱭ ᱛᱟᱵᱚᱱᱟ? ᱛᱮᱦᱮᱧᱟᱜ ᱱᱚᱣᱟ ᱞᱟᱭᱤᱵᱷ ᱥᱮᱥᱚᱱ ᱨᱮᱫᱚ ᱤᱱᱠᱟᱹ ᱜᱮ᱾ ᱢᱟ ᱛᱚᱵᱮ ᱟᱨᱦᱚᱸ ᱵᱚᱱ ᱧᱟᱯᱟᱢᱟ ᱱᱮᱠᱥᱴ ᱴᱟᱭᱤᱢ ᱨᱮ᱾ ᱥᱟᱱᱟᱢ ᱠᱚᱜᱮ ᱵᱟᱭ ᱵᱟᱭ᱾